ᱠᱩᱲᱢᱤ ᱮᱥᱴᱤ ᱨᱮᱠᱚ ᱢᱤᱞᱟᱹᱜᱼᱟ, ᱱᱚᱣᱟ ᱤᱫᱤ ᱠᱟᱛᱮ ᱡᱷᱟᱲᱠᱷᱚᱸᱰ ᱨᱮᱱ ᱯᱩᱨᱵᱚ ᱢᱩᱠᱷᱭᱚᱢᱚᱱᱛᱨᱤ ᱵᱟᱵᱩᱞᱟᱞ ᱢᱟᱨᱟᱱᱰᱤ ᱢᱤᱫᱴᱮᱡ ᱤᱱᱴᱟᱨᱵᱷᱤᱭᱩ ᱨᱮ ᱪᱮᱫ ᱠᱟᱛᱷᱟᱭ ᱢᱮᱱ ᱠᱮᱫᱟ, ᱫᱮᱞᱟ ᱱᱚᱣᱟ ᱵᱷᱤᱰᱤᱭᱳ ᱠᱮ ᱢᱟᱫᱷᱭᱚᱢ ᱛᱮᱵᱚᱱ ᱵᱟᱲᱟᱭᱟ᱾ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱯᱮ ᱧᱮᱞ ᱛᱟᱵᱚᱱᱟ᱾ ᱜᱟᱛᱮ ᱠᱚ, ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤᱱᱛᱩ ᱡᱷᱟᱲᱠᱷᱚᱸᱰ ᱨᱮ ᱡᱮ ᱢᱩᱫᱽᱫᱟ ᱪᱟᱞᱟᱜ ᱠᱟᱱᱟ, ᱚᱱᱟ ᱫᱚ ᱦᱩᱭᱩᱜ ᱠᱟᱱᱟ ᱠᱩᱲᱢᱤ ᱫᱚᱠᱚ ᱢᱮᱱᱫᱟ ᱠᱤ ᱟᱞᱮ ᱫᱚ ᱟᱹᱫᱤᱵᱟᱹᱥᱤ ᱞᱮ ᱛᱟᱦᱮᱸ ᱞᱮᱱᱟ, ᱟᱹᱫᱤᱵᱟᱹᱥᱤ ᱨᱮ ᱥᱟᱢᱤᱞ ᱞᱮᱯᱮ᱾ ᱟᱨ ᱚᱱᱟ ᱪᱚᱞᱛᱤ ᱛᱮ ᱢᱤᱫᱴᱮᱡ ᱟᱱᱫᱳᱞᱚᱱ ᱠᱚ ᱪᱟᱞᱟᱣ ᱞᱮᱫᱟ, ᱡᱟᱦᱟᱸ ᱫᱚ ᱨᱮᱞ ᱴᱮᱠᱟ ᱰᱟᱦᱟᱨ ᱪᱷᱮᱠᱟ᱾ ᱚᱱᱟ ᱟᱱᱫᱳᱞᱚᱱ ᱨᱮ ᱟᱭᱢᱟ ᱜᱟᱱ ᱠᱩᱲᱢᱤ ᱠᱚ ᱡᱚᱢᱟ ᱞᱮᱱᱟ᱾ ᱚᱱᱟ ᱛᱟᱭᱚᱢ ᱱᱤᱛᱚᱜ ᱫᱚ ᱥᱳᱥᱟᱞ ᱢᱤᱰᱤᱭᱟ ᱨᱮ ᱥᱤᱨᱯ ᱟᱭᱢᱟ ᱞᱮᱠᱟᱱᱟᱜ ᱠᱟᱛᱷᱟ ᱠᱚ ᱚᱞ ᱮᱫᱟ, ᱤᱭᱩᱴᱩᱵᱽ ᱨᱮ ᱟᱭᱢᱟ ᱞᱮᱠᱟᱱᱟᱜ ᱵᱷᱤᱰᱤᱭᱳ ᱠᱚ ᱵᱮᱱᱟᱣ ᱮᱫᱟ᱾ ᱟᱨ ᱩᱱᱠᱩ ᱨᱮᱱ ᱡᱟᱦᱟᱸ ᱛᱤᱱᱟᱹᱜ ᱜᱮ ᱱᱮᱛᱟ ᱢᱮᱱᱟᱜ ᱠᱚ, ᱩᱱᱠᱩ ᱥᱟᱛᱷ ᱨᱮ ᱢᱮᱱᱟᱜ ᱠᱚᱣᱟ, ᱪᱟᱦᱮ ᱩᱱᱠᱩ ᱫᱚ ᱵᱤᱫᱷᱟᱭᱚᱠ ᱠᱚ ᱦᱩᱭᱮᱱ, ᱮᱢᱮᱞᱮ ᱠᱚ ᱦᱩᱭᱮᱱ, ᱪᱟᱦᱮ ᱮᱢᱯᱤ ᱠᱚ ᱦᱩᱭᱮᱱ, ᱡᱚᱛᱚ ᱜᱮ ᱩᱱᱠᱩ ᱥᱟᱛᱷ ᱨᱮ, ᱩᱱᱠᱩ ᱥᱚᱢᱟᱡᱽ ᱠᱮ ᱥᱟᱛᱷ ᱨᱮ ᱢᱮᱱᱟᱜ ᱠᱚᱣᱟ᱾ ᱞᱮᱠᱤᱱ ᱟᱵᱚ ᱡᱟᱦᱟᱸ ᱦᱚᱲ ᱱᱮᱛᱟ ᱢᱮᱱᱟᱜ ᱠᱚᱣᱟ, ᱱᱤᱛᱚᱜ ᱟᱹᱫᱤᱵᱟᱹᱥᱤᱭᱟᱜ ᱡᱟᱦᱟᱸ ᱛᱤᱱᱟᱹᱜ ᱜᱮ ᱨᱮᱞᱤ ᱨᱮ ᱚᱠᱚᱭ ᱦᱚᱸ ᱥᱴᱮᱱᱰ ᱵᱟᱠᱚ ᱦᱟᱛᱟᱣ ᱥᱟᱢᱤᱞ ᱠᱟᱱᱟ, ᱚᱱᱠᱟᱱᱟᱜ ᱫᱚ ᱠᱳᱭ ᱵᱷᱤ ᱵᱷᱤᱰᱤᱭᱳ ᱯᱷᱩᱴᱮᱡᱽ ᱵᱟᱝ ᱧᱮᱞ ᱧᱟᱢ ᱠᱟᱱᱟ ᱥᱮ ᱡᱟᱱᱠᱟᱨᱤ ᱦᱚᱸ ᱵᱟᱝ ᱵᱟᱲᱟᱭ ᱧᱟᱢ ᱠᱟᱱᱟ᱾ ᱞᱮᱠᱤᱱ ᱦᱟᱞ ᱯᱷᱤᱞᱦᱟᱞ ᱨᱮ ᱜᱟᱛᱮ ᱠᱚ, ᱢᱤᱫᱴᱮᱡ ᱤᱱᱴᱟᱨᱵᱷᱤᱭᱩ ᱨᱮ ᱵᱟᱵᱩᱞᱟᱞ ᱢᱟᱨᱟᱱᱰᱤ ᱢᱮᱱ ᱠᱮᱫᱟᱭ, ᱪᱮᱫ ᱠᱚ ᱠᱟᱛᱷᱟᱭ ᱢᱮᱱ ᱠᱮᱫᱟ, ᱛᱷᱚᱲᱟ ᱫᱷᱮᱭᱟᱱ ᱛᱮᱵᱚᱱ ᱟᱸᱡᱚᱢᱟ᱾ ᱜᱟᱛᱮ ᱠᱚ, ᱚᱱᱟ ᱵᱷᱤᱰᱤᱭᱳ ᱢᱟᱛᱚ ᱵᱟᱹᱧ ᱩᱫᱩᱜ ᱫᱟᱲᱮᱭᱟᱵᱚᱱᱟ, ᱚᱱᱟ ᱯᱷᱳᱴᱳ ᱱᱚᱰᱮ ᱧᱮᱞ ᱛᱟᱵᱚᱱ ᱯᱮ, ᱱᱚᱣᱟ ᱤᱱᱴᱟᱨᱵᱷᱤᱭᱩ ᱨᱮᱱᱟᱜ ᱯᱷᱳᱴᱳ ᱠᱟᱱ ᱛᱟᱭᱟ᱾ ᱜᱟᱛᱮ ᱠᱚ, ᱱᱚᱣᱟ ᱤᱱᱴᱟᱨᱵᱷᱤᱭᱩ ᱨᱮ ᱢᱮᱱ ᱠᱮᱫᱟ, ᱠᱳᱭ ᱵᱷᱤ ᱥᱟᱢᱩᱫᱟᱭ, ᱪᱟᱦᱮ ᱚᱱᱟ ᱫᱚ ᱠᱳᱭ ᱵᱷᱤ ᱫᱮᱥ ᱨᱮ ᱛᱟᱦᱮᱱᱮ, ᱩᱱᱠᱩᱣᱟᱜ ᱫᱚ ᱦᱚᱠ ᱢᱮᱱᱟᱜᱼᱟ ᱠᱤ ᱡᱟᱦᱟᱸ ᱠᱮᱱᱫᱨᱚ ᱠᱷᱚᱱ ᱟᱭᱟᱜ ᱡᱟᱦᱟᱸ ᱦᱚᱠ ᱚᱫᱷᱤᱠᱟᱨ ᱨᱮᱱᱟᱜ ᱢᱟᱝ ᱨᱮᱱᱟᱜ ᱥᱚᱝᱵᱤᱫᱷᱟᱱᱤᱠ ᱚᱫᱷᱤᱠᱟᱨ ᱢᱮᱱᱟᱜ ᱛᱟᱠᱚᱣᱟ, ᱢᱟᱝ ᱫᱟᱲᱮᱭᱟᱜᱼᱟ ᱠᱚ᱾ ᱟᱨ ᱡᱟᱦᱟᱸᱭ ᱮᱴᱟᱜ ᱥᱟᱢᱩᱫᱟᱭ ᱟᱜᱟᱨ ᱩᱱᱠᱩ ᱵᱤᱨᱳᱫᱷ ᱨᱮᱱᱟᱜ ᱢᱮᱱᱟᱜ ᱛᱟᱠᱚᱣᱟ, ᱛᱚ ᱩᱱᱠᱩ ᱦᱚᱸᱠᱚ ᱵᱤᱨᱳᱫᱷ ᱫᱟᱲᱮᱭᱟᱜ ᱜᱮᱭᱟ, ᱩᱱᱠᱩ ᱦᱚᱸ ᱱᱚᱣᱟ ᱦᱚᱠ ᱥᱚᱝᱵᱤᱫᱷᱟᱱ ᱜᱮ ᱮᱢᱟᱣᱟᱠᱚ ᱠᱟᱱᱟᱭ᱾ ᱱᱚᱣᱟ ᱠᱟᱛᱷᱟ ᱨᱮ ᱡᱟᱦᱟᱸ ᱛᱤᱱᱟᱹᱜ ᱤᱱᱴᱟᱨᱵᱷᱤᱭᱩ ᱨᱮ, ᱱᱚᱣᱟ ᱤᱱᱴᱟᱨᱵᱷᱤᱭᱩ ᱱᱚᱰᱮ ᱯᱮ ᱧᱮᱞ ᱧᱟᱢ ᱫᱟᱲᱮᱭᱟᱜ ᱠᱟᱱᱟ, ᱱᱚᱣᱟ ᱤᱱᱴᱟᱨᱵᱷᱤᱭᱩ ᱨᱮ ᱱᱚᱣᱟ ᱵᱟᱭ ᱥᱯᱚᱥᱴ ᱞᱮᱫᱟ ᱠᱤ ᱤᱧ ᱚᱠᱚᱭ ᱥᱟᱶᱛᱮ ᱢᱤᱱᱟᱹᱧᱟ, ᱪᱮᱫ ᱤᱧ ᱮᱥᱴᱤ ᱠᱟᱹᱱᱟᱹᱧ, ᱟᱹᱫᱤᱵᱟᱹᱥᱤ ᱠᱟᱹᱱᱟᱹᱧ, ᱥᱮ ᱟᱹᱫᱤᱵᱟᱹᱥᱤ ᱥᱚᱢᱟᱡᱽ ᱥᱟᱶᱛᱮ ᱛᱤᱸᱜᱩ ᱢᱤᱱᱟᱹᱧᱟ, ᱱᱚᱣᱟ ᱠᱟᱛᱷᱟ ᱵᱟᱭ ᱠᱞᱤᱭᱟᱨ ᱞᱮᱫᱟ᱾ ᱜᱟᱛᱮ ᱠᱚ, ᱥᱤᱨᱯ ᱱᱚᱣᱟ ᱜᱮ ᱨᱚᱲ ᱠᱮᱫᱟᱭ ᱠᱤ ᱠᱳᱭ ᱵᱷᱤ ᱥᱟᱢᱩᱫᱟᱭ ᱟᱭᱟᱜ ᱦᱚᱠ ᱚᱫᱷᱤᱠᱟᱨᱮ ᱢᱟᱝ ᱫᱟᱲᱮᱭᱟᱜᱼᱟ, ᱟᱨ ᱚᱱᱟ ᱨᱮᱱᱟᱜ ᱯᱨᱟᱵᱚᱫᱷᱟᱱ ᱫᱚ ᱥᱚᱝᱵᱤᱫᱷᱟᱱ ᱨᱮ ᱢᱮᱱᱟᱜᱼᱟ᱾ ᱚᱸᱰᱮ ᱡᱮ ᱚᱠᱚᱭᱴᱟᱜ ᱡᱚᱱᱡᱟᱛᱤ ᱥᱚᱝᱵᱤᱫᱷᱟᱱ ᱠᱮ ᱚᱱᱩᱥᱟᱨ ᱚᱠᱚᱭᱴᱟᱜ ᱡᱚᱱᱡᱟᱛᱤ ᱥᱤᱰᱩᱞ ᱴᱨᱟᱭᱤᱵᱽ ᱨᱮᱵᱚᱱ ᱫᱚᱦᱚᱭᱮᱭᱟ, ᱚᱠᱚᱭᱴᱟᱜ ᱥᱤᱰᱩᱞ ᱠᱟᱥᱴ ᱨᱮᱵᱚᱱ ᱫᱚᱦᱚᱭᱮᱭᱟ, ᱟᱨ ᱚᱠᱚᱭᱴᱟᱜ ᱳᱵᱤᱥᱤ ᱭᱟᱱᱤ ᱟᱫᱟᱨ ᱵᱮᱠᱣᱟᱨᱰ ᱠᱟᱥᱴ ᱨᱮᱵᱚᱱ ᱫᱚᱦᱚᱭᱮᱭᱟ, ᱡᱚᱛᱚᱣᱟᱜ ᱯᱨᱟᱵᱚᱫᱷᱟᱱ ᱥᱮ ᱞᱤᱠᱷᱤᱛ ᱵᱤᱵᱚᱨᱚᱱ ᱚᱱᱟ ᱫᱚ ᱥᱚᱝᱵᱤᱫᱷᱟᱱ ᱨᱮ ᱢᱮᱱᱟᱜᱼᱟ᱾ ᱚᱱᱟ ᱦᱤᱥᱟᱹᱵ ᱛᱮᱜᱮ ᱡᱟᱦᱟᱸ ᱱᱩᱠᱩ ᱟᱜᱟᱨ ᱠᱩᱲᱢᱤ ᱟᱜᱟᱨ ᱟᱠᱚ ᱟᱹᱫᱤᱵᱟᱹᱥᱤ ᱨᱮᱱᱟᱜ ᱥᱩᱪᱤ ᱨᱮᱠᱚ ᱥᱟᱢᱤᱞᱚᱜᱼᱟ, ᱟᱜᱟᱨ ᱥᱚᱝᱵᱤᱫᱷᱟᱱ ᱨᱮ ᱱᱚᱝᱠᱟᱱᱟᱜ ᱪᱤᱡᱽ ᱢᱮᱱᱟᱜᱼᱟ, ᱛᱚ ᱵᱤᱞᱠᱩᱞ ᱠᱚ ᱥᱟᱢᱤᱞᱚᱜᱼᱟ᱾ ᱱᱚᱝᱠᱟᱱᱟᱜ ᱠᱟᱛᱷᱟᱭ ᱨᱚᱲ ᱠᱮᱫᱟ᱾ ᱢᱮᱱ ᱫᱟᱲᱮᱭᱟᱜᱼᱟ ᱵᱚᱱ ᱠᱤ ᱚᱠᱚᱭ ᱥᱟᱭᱤᱰ ᱦᱚᱸ ᱵᱟᱭ ᱦᱟᱛᱟᱣ ᱞᱮᱫᱟ, ᱵᱟᱝ ᱫᱚ ᱠᱩᱲᱢᱤ ᱥᱟᱯᱳᱨᱴ ᱨᱮ ᱨᱚᱲ ᱞᱮᱫᱟᱭ ᱟᱨ ᱵᱟᱝ ᱫᱚ ᱟᱹᱫᱤᱵᱟᱹᱥᱤ ᱥᱟᱯᱳᱨᱴ ᱨᱮ ᱨᱚᱲ ᱞᱮᱫᱟᱭ᱾ ᱢᱮᱱ ᱫᱟᱲᱮᱭᱟᱜᱼᱟ ᱵᱚᱱ ᱜᱟᱛᱮ ᱠᱚ, ᱱᱤᱛᱚᱜ ᱡᱟᱦᱟᱸ ᱱᱩᱠᱩ ᱟᱹᱫᱤᱵᱟᱹᱥᱤ ᱱᱮᱛᱟ ᱢᱮᱱᱟᱜ ᱠᱚ, ᱱᱩᱠᱩ ᱫᱚ ᱟᱠᱚᱣᱟᱜ ᱵᱷᱳᱴ ᱵᱮᱝᱠ ᱵᱟᱧᱪᱟᱣ ᱨᱮᱱᱟᱜ ᱠᱚ ᱠᱳᱥᱤᱥ ᱫᱟ᱾ ᱡᱟᱦᱟᱸ ᱛᱤᱱᱟᱹᱜ ᱜᱮ ᱟᱹᱫᱤᱵᱟᱹᱥᱤ ᱱᱮᱛᱟ ᱢᱮᱱᱟᱜ ᱠᱚᱣᱟ, ᱚᱠᱚᱭ ᱜᱮ ᱱᱚᱣᱟ ᱵᱟᱨᱮ ᱛᱮᱫᱚ ᱵᱟᱠᱚ ᱨᱚᱲ ᱠᱟᱜᱼᱟ᱾ ᱛᱤᱱ ᱦᱟᱹᱵᱤᱡ ᱛᱮ ᱱᱚᱣᱟ ᱵᱟᱠᱚ ᱠᱞᱤᱭᱟᱨ ᱠᱟᱜᱼᱟ, ᱤᱧ ᱚᱠᱚᱭ ᱥᱟᱶᱛᱮ ᱢᱤᱱᱟᱹᱧᱟ, ᱚᱠᱚᱭᱟᱜ ᱥᱚᱢᱟᱡᱽ ᱥᱟᱶᱛᱮ ᱢᱤᱱᱟᱹᱧᱟ, ᱱᱚᱣᱟ ᱵᱟᱠᱚ ᱠᱞᱤᱭᱟᱨ ᱠᱟᱜᱼᱟ᱾ ᱪᱩᱯᱪᱟᱯ ᱜᱮ ᱢᱮᱱᱟᱜ ᱠᱚᱣᱟ᱾ ᱱᱤᱛ ᱦᱟᱹᱵᱤᱡ ᱛᱮ ᱡᱷᱟᱲᱠᱷᱚᱸᱰ ᱨᱮᱱ ᱩᱱᱟᱹᱜ ᱜᱟᱱ ᱱᱮᱛᱟ ᱢᱮᱱᱟᱜ ᱠᱚᱣᱟ, ᱟᱵᱚ ᱦᱚᱲᱟᱜ ᱨᱤᱡᱟᱨᱵᱷᱮᱥᱚᱱ ᱥᱤᱴ ᱢᱮᱱᱟᱜᱼᱟ, ᱞᱮᱠᱤᱱ ᱦᱚᱲ ᱱᱮᱛᱟ ᱱᱤᱛᱚᱜ ᱪᱩᱯ ᱢᱮᱱᱟᱜ ᱠᱚᱣᱟ᱾ ᱦᱚᱲᱟᱜ ᱚᱫᱷᱤᱠᱟᱨ ᱦᱚᱠ ᱠᱚ ᱨᱮᱡ ᱵᱚᱱᱟ, ᱞᱮᱠᱤᱱ ᱯᱷᱤᱨ ᱵᱷᱤ ᱦᱚᱲ ᱱᱮᱛᱟ ᱪᱩᱯᱪᱟᱯ ᱢᱮᱱᱟᱜ ᱠᱚᱣᱟ᱾ ᱵᱩᱡᱷᱟᱹᱣ ᱫᱟᱲᱮᱭᱟᱜᱼᱟ ᱵᱚᱱ ᱜᱟᱛᱮ ᱠᱚ, ᱟᱵᱚᱨᱮᱱ ᱡᱟᱦᱟᱸᱭ ᱱᱮᱛᱟ ᱢᱮᱱᱟᱜ ᱠᱚ, ᱩᱱᱠᱩ ᱪᱮᱫ ᱞᱮᱠᱟ ᱠᱚ ᱥᱳᱪ ᱫᱟ, ᱪᱮᱫ ᱩᱱᱠᱩᱣᱟᱜ ᱛᱷᱤᱝᱠᱤᱝ ᱢᱮᱱᱟᱜᱼᱟ, ᱥᱮ ᱞᱟᱦᱟ ᱥᱮᱫ ᱩᱱᱠᱩ ᱪᱮᱫ ᱠᱚ ᱥᱳᱪ ᱫᱟᱲᱮᱭᱟᱜᱼᱟ, ᱦᱤᱡᱩᱜ ᱠᱟᱱ ᱪᱩᱱᱟᱣ ᱞᱟᱹᱜᱤᱫ ᱱᱩᱠᱩ ᱪᱮᱫ ᱞᱮᱠᱟ ᱦᱟᱸᱜ ᱢᱮᱱ ᱠᱟᱛᱮ ᱟᱵᱚ ᱴᱷᱮᱱ ᱵᱷᱳᱴ ᱠᱚᱭ ᱠᱚ ᱦᱤᱡᱩᱜᱼᱟ, ᱱᱚᱣᱟ ᱦᱚᱸ ᱟᱵᱚ ᱵᱚᱱ ᱵᱟᱲᱟᱭ ᱫᱟᱲᱮᱭᱟᱜ ᱜᱮᱭᱟ ᱜᱟᱛᱮ ᱠᱚ, ᱟᱨ ᱵᱚᱱ ᱧᱮᱞ ᱜᱮᱭᱟ ᱦᱟᱸᱜ ᱦᱤᱡᱩᱜ ᱠᱟᱱ ᱴᱟᱭᱤᱢ 2029 ᱨᱮ᱾ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱨᱮᱫᱚ ᱵᱟᱥ ᱱᱤᱱᱟᱹᱜ ᱜᱮ᱾ ᱧᱟᱯᱟᱢ ᱠᱟᱱᱟ ᱵᱚᱱ ᱦᱟᱸᱜ ᱟᱨ ᱢᱤᱫᱴᱮᱡ ᱱᱚᱝᱠᱟ ᱜᱮ ᱤᱱᱴᱟᱨᱮᱥᱴᱤᱝ ᱟᱨ ᱤᱱᱯᱷᱚᱨᱢᱮᱴᱤᱵᱷ ᱵᱷᱤᱰᱤᱭᱳ ᱨᱮ᱾ ᱢᱟ ᱮᱱᱠᱷᱟᱱ ᱟᱭᱢᱟ ᱟᱭᱢᱟ ᱥᱟᱨᱦᱟᱣ, ᱟᱯᱮᱭᱟᱜ ᱫᱟᱢᱟᱱ ᱟᱨ ᱵᱷᱮᱞᱩᱭᱮᱵᱚᱞ ᱥᱚᱢᱚᱭ ᱱᱚᱣᱟ ᱵᱷᱤᱰᱤᱭᱳ ᱨᱮᱯᱮ ᱮᱢ ᱠᱮᱫ ᱛᱟᱵᱚᱱᱟ, ᱚᱱᱟ ᱠᱷᱟᱹᱛᱤᱨ ᱛᱮ ᱤᱧ ᱛᱚᱨᱚᱯ ᱥᱮᱫ ᱠᱷᱚᱱ ᱡᱚᱦᱟᱨ᱾